ᱡᱚᱦᱟᱨ ᱜᱮ ᱜᱟᱛᱮ ᱠᱚ, ᱤᱧ ᱥᱩᱢᱚᱛᱤ ᱦᱟᱸᱥᱫᱟ᱾ ᱛᱮᱦᱮᱧ ᱦᱚᱸ ᱟᱨ ᱢᱤᱫᱴᱟᱝ ᱱᱟᱣᱟ ᱵᱷᱤᱰᱤᱭᱳ ᱟᱛᱮ ᱟᱯᱮ ᱠᱚ ᱛᱟᱞᱟᱨᱤᱧ ᱦᱮᱡ ᱥᱮᱴᱮᱨ ᱟᱠᱟᱱᱟ᱾ ᱟᱨ ᱪᱮᱫ ᱵᱷᱤᱰᱤᱭᱳᱧ ᱟᱹᱜᱩ ᱟᱠᱟᱫᱼᱟ, ᱚᱱᱟ ᱜᱮ ᱛᱚᱵᱮ ᱵᱚ ᱧᱮᱞᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣᱟ ᱱᱟᱦᱟᱜ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱟᱨ ᱠᱩᱥᱤᱭᱟᱜ ᱠᱷᱟᱱ ᱫᱚᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱥᱟᱵᱥᱠᱨᱟᱭᱤᱵ ᱛᱮᱫᱚ ᱯᱚᱭᱥᱟ ᱫᱚ ᱱᱟᱦᱟᱜ ᱵᱟᱭ ᱞᱟᱜᱟᱜ ᱛᱟᱵᱚᱱᱟ᱾ ᱟᱵᱚ ᱟᱨ ᱥᱟᱵᱥᱠᱨᱟᱭᱤᱵ ᱛᱟᱵᱚᱱ ᱯᱮ, ᱟᱨ ᱥᱩᱨ ᱨᱮᱱᱟᱜ ᱵᱮᱞ ᱵᱚᱴᱚᱱ ᱦᱚᱸ ᱚᱛᱟ ᱛᱟᱨᱟᱭ ᱛᱟᱵᱚᱱ ᱯᱮ᱾ ᱟᱫᱚ ᱪᱚᱞᱚ ᱮᱱᱠᱷᱟᱱ ᱱᱤᱛᱚᱜ ᱫᱚ ᱚᱱᱟ ᱵᱷᱤᱰᱤᱭᱳ ᱜᱮ ᱠᱟᱹᱴᱤᱡ ᱵᱚ ᱧᱮᱞ ᱜᱚᱫ ᱞᱮᱜᱮ᱾ ᱴᱷᱤᱠ ᱜᱮᱭᱟ ᱛᱚᱵᱮ, ᱟᱫᱚ ᱵᱷᱤᱰᱤᱭᱳ ᱵᱚ ᱥᱴᱟᱨᱴ ᱞᱮᱜᱮ᱾ ᱛᱮᱦᱮᱧ ᱫᱚ ᱥᱮᱛᱟᱜ ᱥᱮᱛᱟᱜ ᱜᱮ ᱵᱷᱤᱰᱤᱭᱳ ᱥᱴᱟᱨᱴ ᱦᱩᱭᱩᱜ ᱠᱟᱱᱟ᱾ ᱟᱨ ᱛᱮᱦᱮᱧ ᱵᱟᱡᱟᱨᱤᱧ ᱪᱟᱞᱟᱣ ᱞᱮᱱᱟ, ᱵᱟᱡᱟᱨ ᱠᱷᱚᱱ ᱵᱷᱮᱱᱰᱤᱧ ᱠᱤᱨᱤᱧ ᱟᱹᱜᱩ ᱠᱟᱫᱟ᱾ ᱚᱱᱟ ᱵᱷᱮᱱᱰᱤ ᱜᱮ ᱟᱫᱚ ᱤᱥᱤᱱ ᱞᱟᱹᱜᱤᱫ ᱤᱧ, ᱪᱮᱫ ᱞᱮᱠᱟᱧ ᱤᱥᱤᱱᱟ ᱱᱟᱦᱟᱜ, ᱚᱱᱟ ᱜᱮ ᱵᱚ ᱧᱮᱞᱟ ᱛᱚᱵᱮ᱾ ᱟᱨ ᱵᱷᱤᱰᱤᱭᱳ ᱱᱟᱦᱟᱜ ᱪᱮᱫ ᱞᱮᱠᱟ ᱯᱮ ᱧᱮᱞ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ᱾ ᱟᱫᱚ ᱪᱚᱞᱚ ᱮᱱᱠᱷᱟᱱ ᱱᱚᱣᱟ ᱜᱮ ᱪᱮᱫ ᱞᱮᱠᱟ ᱨᱮᱰᱤᱭᱟᱵᱚᱱ, ᱚᱱᱟ ᱨᱮᱰᱤ ᱠᱟᱛᱮ ᱟᱫᱚ ᱵᱮᱱᱟᱣ ᱦᱩᱭᱩᱜᱼᱟ᱾ ᱴᱷᱤᱠ ᱜᱮᱭᱟ, ᱧᱮᱞᱟᱵᱚᱱ, ᱞᱟᱦᱟ ᱥᱮᱫ ᱧᱮᱞ ᱛᱟᱵᱚᱱ ᱯᱮ ᱱᱟᱦᱟᱜ᱾ ᱡᱚᱛᱚ ᱦᱚᱲ ᱜᱮᱵᱚ ᱵᱟᱲᱟᱭ ᱜᱮᱭᱟ ᱵᱟᱲᱟᱭ ᱫᱚ ᱵᱷᱮᱱᱰᱤ ᱩᱛᱩ ᱫᱚ, ᱟᱫᱚ ᱤᱧ ᱯᱟᱞᱮ ᱱᱟᱦᱟᱜ ᱵᱷᱮᱜᱟᱨᱤᱧ ᱩᱛᱩᱭ ᱠᱷᱟᱱ, ᱚᱱᱟᱜᱮ ᱱᱟᱦᱟᱜ ᱟᱫᱚ ᱵᱚ ᱧᱮᱞᱟ ᱠᱟᱹᱴᱤᱡ᱾ ᱪᱚᱞᱚ, ᱦᱚᱸᱜᱼᱚᱭ ᱤᱧ ᱜᱮᱫᱮᱜᱼᱟ᱾ ᱟᱫᱚ ᱠᱟᱹᱴᱤᱡ ᱢᱟᱲᱟᱝ ᱫᱚ ᱜᱮᱫ ᱦᱩᱭᱩᱜᱼᱟ, ᱜᱚᱴᱟ ᱜᱚᱴᱟ ᱢᱟ ᱱᱟᱦᱟᱜ ᱵᱟᱵᱚ ᱤᱥᱤᱱᱟ ᱤᱥᱤᱱ ᱢᱟ᱾ ᱟᱫᱚ ᱤᱧ ᱫᱚ ᱦᱚᱸᱜᱼᱚ ᱱᱚᱝᱠᱟ ᱛᱮᱨᱪᱷᱟ ᱛᱮᱨᱪᱷᱟᱧ ᱜᱮᱫᱟ, ᱢᱟᱱᱮᱧ ᱜᱮᱫᱮᱜᱼᱟ᱾ ᱱᱚᱣᱟᱜᱤᱧ ᱜᱮᱫ ᱜᱚᱫ ᱞᱮᱜᱮ, ᱜᱮᱫ ᱠᱟᱛᱮ ᱟᱫᱚ ᱤᱥᱤᱱ ᱦᱩᱭᱩᱜᱼᱟ ᱱᱟᱦᱟᱜ᱾ ᱱᱚᱜᱼᱚᱭ ᱟᱫᱚᱧ ᱜᱮᱫ ᱪᱟᱵᱟ ᱜᱚᱫᱮᱜᱼᱟ, ᱟᱨ ᱵᱟᱨᱭᱟ ᱜᱟᱱ ᱥᱟᱨᱮᱡ ᱟᱠᱟᱱᱟ, ᱚᱱᱟᱧ ᱜᱮᱫ ᱪᱟᱵᱟ ᱜᱚᱫ ᱠᱟᱜᱼᱟ᱾ ᱜᱮᱫ ᱪᱟᱵᱟ ᱞᱮᱠᱷᱟᱱ ᱜᱤᱧ ᱟᱫᱚ ᱱᱚᱜᱼᱚᱭ ᱵᱤᱱᱴᱷᱤ ᱛᱮ, ᱤᱧ ᱫᱚ ᱵᱤᱱᱴᱷᱤ ᱛᱮᱦᱚᱧ ᱜᱮᱫ ᱜᱮᱭᱟ, ᱪᱷᱩᱨᱤ ᱛᱮᱦᱚᱧ ᱜᱮᱫ ᱜᱮᱭᱟ᱾ ᱟᱫᱚ ᱚᱱᱟ ᱵᱤᱱᱴᱷᱤ ᱛᱮᱜᱮ ᱱᱤᱛᱚᱜ ᱫᱚᱧ ᱜᱮᱫᱮᱜᱼᱟ, ᱯᱮᱸᱭᱟᱡᱽ ᱜᱮᱫᱮᱜᱼᱟ᱾ ᱟᱨ ᱚᱱᱟ ᱯᱮᱸᱭᱟᱡᱽ ᱨᱮᱱᱟᱜ ᱤᱭᱟᱹ ᱫᱚ ᱤᱧ ᱫᱚᱧ ᱜᱮᱫ ᱜᱤᱰᱤ ᱠᱟᱜᱼᱟ᱾ ᱚᱱᱟ ᱜᱮ ᱞᱟᱹᱭᱟᱠᱚ ᱥᱩᱜᱟᱨ ᱨᱮᱫᱚ ᱵᱟᱹᱲᱛᱤ ᱚᱱᱟᱜᱮ ᱠᱟᱹᱢᱤᱭᱟᱭ, ᱚᱱᱟᱛᱮ ᱥᱩᱜᱟᱨ ᱠᱷᱟᱹᱛᱤᱨ ᱛᱮᱜᱮ ᱚᱱᱟ ᱯᱮᱸᱭᱟᱡᱽ ᱫᱚ ᱤᱧ ᱫᱚ ᱚᱱᱟ ᱠᱚᱴᱨᱟ ᱥᱮᱱ ᱫᱚᱧ ᱜᱮᱫ ᱜᱤᱰᱤ ᱠᱟᱜᱼᱟ᱾ ᱜᱮᱫ ᱠᱟᱛᱮ ᱟᱨ ᱢᱟᱱᱮ ᱛᱮᱨᱪᱷᱟ ᱛᱮᱨᱪᱷᱤᱧ ᱜᱮᱫᱟ, ᱚᱱᱟ ᱠᱷᱟᱹᱛᱤᱨ ᱜᱮ ᱚᱱᱟᱧ ᱚᱪᱚᱜ ᱜᱤᱰᱤᱭᱟ ᱟᱨ ᱱᱚᱛᱮᱧ ᱫᱚᱦᱚᱭᱟ᱾ ᱴᱷᱤᱠ ᱜᱮᱭᱟ, ᱛᱚᱵᱮ ᱟᱨᱚ ᱱᱚᱜᱼᱚᱭ ᱜᱮᱫ ᱟᱹᱧ, ᱜᱮᱫ ᱦᱩᱭ ᱜᱚᱫ ᱞᱮᱜᱤᱧ ᱯᱮᱸᱭᱟᱡᱽ, ᱯᱮᱸᱭᱟᱡᱽ ᱜᱮᱫ ᱦᱩᱭᱟ ᱟᱨ ᱢᱟᱹᱨᱤᱪ ᱠᱚ ᱠᱟᱹᱴᱤᱡ ᱤᱧ ᱜᱮᱫᱟ᱾ ᱦᱩᱰᱤᱧ ᱧᱚᱜᱟᱜ ᱟᱨ ᱢᱤᱫᱴᱟᱝ ᱤᱧ ᱜᱮᱫ ᱡᱩᱴᱤᱡᱟᱜ ᱠᱟᱱᱟ, ᱚᱱᱟ ᱫᱚ ᱢᱤᱫ ᱠᱮᱪᱟᱜ ᱜᱮ ᱛᱟᱦᱮᱸ ᱠᱟᱱᱟ, ᱚᱱᱟ ᱪᱤᱠᱟᱹ ᱟᱨ ᱢᱤᱫᱴᱟᱝ ᱦᱩᱰᱤᱧ ᱧᱚᱜᱟᱜ ᱤᱧ ᱜᱮᱫ ᱡᱩᱴᱤᱡᱟᱜ ᱠᱟᱱᱟ᱾ ᱯᱮᱸᱭᱟᱡᱽ ᱠᱟᱹᱴᱤᱡ ᱠᱚᱢ ᱧᱚᱜ ᱞᱮᱠᱟᱧ ᱵᱩᱡᱷᱟᱹᱣ ᱠᱮᱜᱼᱟ, ᱚᱱᱟᱛᱮ ᱤᱧ ᱯᱮᱸᱭᱟᱡᱽ ᱤᱧ ᱜᱮᱫ ᱡᱩᱴᱤᱡᱟᱜ ᱠᱟᱱᱟ᱾ ᱴᱷᱤᱠ ᱜᱮᱭᱟ, ᱯᱮᱸᱭᱟᱡᱽ ᱦᱚᱸᱧ ᱜᱮᱫ ᱦᱩᱭ ᱜᱚᱫᱮᱜᱼᱟ᱾ ᱚᱱᱟ ᱫᱚ ᱢᱟᱹᱨᱤᱪ, ᱵᱮᱨᱮᱞ ᱢᱟᱹᱨᱤᱪ, ᱢᱟᱱᱮ ᱥᱩᱵᱩᱡ ᱢᱟᱹᱨᱤᱪ, ᱚᱱᱟ ᱢᱟᱹᱨᱤᱪ ᱯᱮᱭᱟ ᱯᱩᱱᱭᱟᱹᱧ ᱜᱮᱫᱟᱜ ᱠᱟᱱᱟ᱾ ᱱᱚᱣᱟ ᱫᱚ ᱵᱟᱭ ᱡᱷᱟᱞᱟ, ᱱᱮᱛᱟᱨᱟᱜ ᱢᱟᱹᱨᱤᱪ ᱫᱚ ᱵᱟᱡᱟᱨ ᱠᱷᱚᱱ ᱠᱤᱨᱤᱧ ᱟᱹᱜᱩ ᱢᱟᱹᱨᱤᱪ ᱫᱚ ᱠᱩᱪᱤ ᱠᱩᱪᱤᱭᱟᱜ ᱠᱚ ᱜᱚᱫ ᱟᱹᱜᱩᱭᱟ ᱛᱚ, ᱚᱱᱟ ᱫᱚ ᱵᱟᱝ ᱡᱷᱟᱞᱟ ᱚᱱᱟ ᱪᱤᱠᱟᱹ᱾ ᱚᱱᱟᱛᱮ ᱯᱮᱭᱟ ᱯᱩᱱᱭᱟᱹᱧ ᱜᱮᱫᱟᱜ ᱠᱟᱱᱟ, ᱢᱟᱹᱨᱤᱪ ᱫᱚ ᱡᱷᱟᱞ ᱜᱮ ᱵᱟᱭ ᱵᱩᱡᱷᱟᱹᱜᱼᱟ᱾ ᱟᱨ ᱱᱚᱣᱟ ᱚᱛ ᱨᱮ ᱫᱩᱲᱩᱵ ᱠᱟᱛᱮ ᱫᱚ ᱱᱟᱦᱟᱜ ᱠᱟᱹᱴᱤᱡ ᱚᱥᱩᱵᱤᱫᱷᱟ ᱜᱚᱫᱚᱜ ᱜᱤᱭᱟᱹᱧ ᱵᱮᱨᱮᱫ ᱫᱩᱲᱩᱵ, ᱚᱱᱟ ᱪᱤᱠᱟᱹ᱾ ᱱᱚᱜᱼᱚᱭ ᱥᱟᱥᱟᱝ ᱨᱤᱫ ᱫᱷᱤᱨᱤ ᱟᱨ ᱜᱩᱲᱜᱩ ᱫᱷᱤᱨᱤ ᱟᱨ ᱱᱚᱣᱟ ᱛᱩᱲᱤ, ᱥᱟᱥᱟᱝ ᱛᱩᱲᱤ ᱠᱟᱱᱟ ᱱᱚᱣᱟ ᱫᱚ, ᱚᱱᱮ ᱥᱟᱥᱟᱝ ᱨᱚᱝᱟᱜ, ᱯᱩᱸᱰᱟᱜ ᱫᱚ ᱵᱟᱝᱟ᱾ ᱟᱨ ᱱᱚᱜᱼᱚᱭ ᱵᱟᱨᱭᱟ ᱢᱟᱹᱨᱤᱪ, ᱨᱚᱦᱚᱲ ᱢᱟᱹᱨᱤᱪ ᱤᱧ ᱨᱤᱫ ᱢᱮᱥᱟᱣᱟᱜ ᱞᱟᱹᱜᱤᱫᱼᱟ᱾ ᱵᱟᱝ ᱡᱷᱟᱞᱚᱜ ᱜᱮᱭᱟ ᱡᱷᱟᱞ ᱫᱚ ᱩᱱᱟᱹᱜ ᱫᱚ, ᱟᱫᱚ ᱱᱚᱣᱟ ᱥᱟᱥᱟᱝ ᱜᱮ ᱥᱟᱞᱟᱜ ᱤᱧ, ᱚᱱᱟ ᱛᱩᱲᱤ ᱥᱟᱞᱟᱜ, ᱥᱟᱥᱟᱝ ᱥᱟᱞᱟᱜ ᱫᱚ ᱵᱟᱝ, ᱛᱩᱲᱤ ᱥᱟᱞᱟᱜ ᱤᱧ ᱨᱤᱫ ᱢᱮᱥᱟᱣᱟᱜ ᱠᱟᱱᱟ᱾ ᱚᱱᱟ ᱵᱟᱨᱭᱟ ᱨᱚᱦᱚᱲ ᱢᱟᱹᱨᱤᱪ, ᱦᱩᱲᱩ ᱢᱟᱹᱨᱤᱪ ᱠᱟᱱᱟ ᱚᱱᱟ ᱫᱚ᱾ ᱟᱨ ᱛᱩᱲᱤᱧ ᱨᱤᱫ ᱜᱚᱫ ᱞᱮᱜᱮ ᱛᱟᱦᱞᱮ, ᱱᱚᱣᱟ ᱨᱤᱫ ᱦᱩᱭ ᱜᱚᱫ ᱞᱮᱱ ᱜᱮ᱾ ᱟᱨ ᱛᱩᱲᱤ ᱫᱚᱧ ᱨᱤᱫ ᱦᱩᱭ ᱠᱮᱜᱼᱟ᱾ ᱨᱤᱫ ᱦᱩᱭ ᱠᱟᱛᱮ ᱟᱫᱚᱧ ᱥᱟᱢᱴᱟᱣ ᱮᱫᱟ, ᱚᱱᱟ ᱜᱟᱹᱨᱤ ᱡᱟᱨᱣᱟᱭᱮᱫ ᱟᱹᱧ ᱛᱤ ᱛᱮ᱾ ᱟᱨ ᱦᱚᱸᱜᱼᱚᱭ ᱱᱤᱱᱟᱹᱜ ᱤᱧ ᱨᱤᱫ ᱟᱠᱟᱫᱼᱟ, ᱱᱚᱜᱼᱚᱭ ᱧᱮᱞ ᱧᱟᱢᱮᱫᱼᱟ ᱵᱚᱱ᱾ ᱟᱨ ᱱᱚᱣᱟ ᱫᱷᱤᱨᱤ ᱦᱚᱸ ᱠᱟᱹᱴᱤᱡ ᱤᱧ ᱟᱹᱨᱩᱵ ᱛᱚᱨᱟᱭᱮᱫᱟ, ᱚᱱᱟ ᱫᱷᱤᱨᱤ ᱜᱩᱲᱜᱩ ᱫᱷᱤᱨᱤ ᱨᱮ ᱞᱟᱴᱷᱟ ᱟᱠᱟᱱᱟ᱾ ᱚᱱᱟ ᱛᱩᱲᱤ ᱚᱱᱟ ᱠᱚ ᱠᱟᱹᱴᱤᱡ ᱤᱧ ᱨᱤᱫ ᱠᱮᱜᱼᱟ, ᱟᱨ ᱚᱱᱟ ᱫᱟᱜ ᱫᱚ ᱵᱟᱹᱧ ᱫᱩᱞ ᱜᱤᱰᱤ ᱠᱟᱜᱼᱟ ᱦᱟᱸᱜ, ᱚᱱᱟ ᱫᱟᱜ ᱦᱚᱸ ᱩᱛᱩ ᱨᱮ ᱞᱟᱜᱟᱣ ᱜᱟᱱᱚᱜ ᱜᱮᱭᱟ᱾ ᱟᱫᱚ ᱚᱱᱟ ᱪᱤᱠᱟᱹ ᱚᱱᱟ ᱫᱚᱧ ᱫᱚᱦᱚ ᱠᱟᱜ ᱜᱮᱭᱟ, ᱚᱱᱟ ᱨᱮᱜᱮ ᱚᱱᱟ ᱫᱷᱤᱨᱤ ᱦᱚᱸᱧ ᱟᱹᱨᱩᱵ ᱠᱮᱜᱼᱟ᱾ ᱚᱱᱟ ᱨᱮ ᱛᱟᱦᱮᱱᱟ ᱛᱚ ᱞᱟᱴᱷᱟ ᱠᱚᱜᱼᱟ, ᱚᱱᱟ ᱪᱮᱫᱟᱜ ᱤᱧ ᱫᱩᱞ ᱜᱤᱰᱤ ᱠᱟᱜᱼᱟ, ᱚᱱᱟᱜᱮ ᱩᱛᱩ ᱨᱮ ᱱᱟᱦᱟᱜ ᱤᱧ ᱞᱟᱜᱟᱣᱟ ᱫᱷᱤᱱᱟᱹᱝ ᱤᱥᱤᱱ ᱥᱚᱢᱚᱭ᱾ ᱟᱨ ᱱᱚᱜᱼᱚᱭ ᱦᱩᱰᱤᱧ ᱫᱷᱟᱨᱟ ᱦᱟᱸᱜ ᱢᱤᱫᱴᱟᱝ ᱴᱚᱢᱟᱴᱳᱧ ᱦᱟᱛᱟᱣ ᱠᱟᱜᱼᱟ, ᱚᱱᱟ ᱴᱚᱢᱟᱴᱳ ᱱᱟᱦᱟᱜ ᱤᱧ ᱜᱮᱫᱮᱜᱼᱟ᱾ ᱟᱨ ᱚᱱᱠᱟ ᱫᱚ ᱛᱩᱲᱤ ᱵᱟᱴᱱᱟ ᱠᱚ ᱞᱟᱜᱟᱣ ᱠᱷᱟᱱ ᱫᱚᱠᱚ ᱢᱮᱱᱟ ᱴᱚᱢᱟᱴᱳ ᱫᱚ ᱵᱟᱝ ᱞᱟᱜᱟᱣ, ᱚᱱᱟ ᱫᱚ ᱦᱮᱣᱮᱨ ᱡᱤᱱᱤᱥ ᱠᱟᱱᱟ ᱛᱚ, ᱟᱨ ᱴᱚᱢᱟᱴᱳ ᱫᱚ ᱴᱚᱠ ᱡᱤᱱᱤᱥ ᱠᱟᱱᱟ, ᱵᱟᱠᱚ ᱞᱟᱜᱟᱣᱟ᱾ ᱛᱚᱵᱮ ᱚᱱᱟ ᱜᱮᱛᱚ ᱤᱧ ᱫᱚ ᱵᱮᱱᱟᱣ ᱮᱫᱟᱹᱧ ᱡᱟᱛᱮ ᱟᱞᱟᱫᱟᱜ ᱢᱟ ᱠᱟᱹᱴᱤᱡ, ᱚᱱᱟ ᱠᱷᱟᱹᱛᱤᱨ ᱟᱫᱚ ᱴᱚᱢᱟᱴᱳ ᱦᱚᱸ ᱠᱟᱹᱴᱤᱡ ᱤᱧ ᱞᱟᱜᱟᱣᱟᱜ ᱠᱟᱱᱟ᱾ ᱱᱚᱣᱟ ᱦᱚᱸ ᱱᱚᱝᱠᱟ ᱵᱮᱱᱟᱣ ᱠᱟᱛᱮ ᱦᱚᱸ ᱵᱚ ᱡᱚᱢ ᱜᱮᱞᱟᱭᱟ, ᱪᱮᱫ ᱞᱮᱠᱟ ᱵᱩᱡᱷᱟᱹᱜᱼᱟ᱾ ᱟᱨ ᱴᱚᱢᱟᱴᱳᱧ ᱜᱮᱫ ᱠᱮᱜᱼᱟ, ᱴᱚᱢᱟᱴᱳ ᱦᱚᱸ ᱚᱱᱟ ᱯᱮᱸᱭᱟᱡᱽ ᱞᱮᱠᱟᱜᱮ ᱛᱟᱞᱟ ᱨᱮᱱᱟᱜ ᱚᱱᱟ ᱵᱚᱠ ᱴᱷᱮᱱ ᱫᱚᱧ ᱜᱮᱫ ᱜᱤᱰᱤ ᱠᱟᱫᱟ, ᱚᱱᱟ ᱫᱚ ᱵᱟᱹᱧ ᱢᱮᱥᱟᱭᱟ ᱤᱧ ᱫᱚ᱾ ᱟᱨ ᱡᱟᱝ ᱦᱚᱸ ᱵᱟᱹᱧ ᱢᱮᱥᱟᱭᱟ, ᱡᱟᱝ ᱦᱚᱸ ᱴᱚᱢᱟᱴᱳ ᱨᱮᱱᱟᱜ ᱡᱟᱝ ᱫᱚ ᱞᱟᱹᱭᱟᱠᱚ ᱴᱚᱢᱟᱴᱳ ᱡᱟᱝ ᱢᱟᱹᱨᱤᱪ ᱡᱟᱝ ᱢᱮᱥᱟ ᱞᱮᱠᱷᱟᱱ ᱫᱚ ᱤᱭᱩᱨᱤᱠ ᱮᱥᱤᱰ ᱵᱟᱲᱦᱟᱜᱼᱟ, ᱚᱱᱟ ᱪᱤᱠᱟᱹ ᱤᱧ ᱫᱚ ᱴᱚᱢᱟᱴᱳ ᱡᱟᱝ ᱢᱟᱹᱨᱤᱪ ᱡᱟᱝ ᱠᱚᱫᱚ ᱰᱷᱮᱨ ᱫᱚ ᱵᱟᱹᱧ ᱢᱮᱥᱟᱭ ᱜᱮᱭᱟ, ᱚᱱᱟ ᱫᱚᱧ ᱚᱪᱚᱜ ᱜᱤᱰᱤᱭᱟ, ᱛᱟᱞᱟ ᱛᱟᱞᱟᱧ ᱜᱮᱫ ᱠᱟᱛᱮ ᱚᱱᱠᱟᱧ ᱚᱰᱚᱠ ᱜᱤᱰᱤᱭᱟ, ᱚᱱᱮ ᱱᱚᱝᱠᱟ ᱚᱰᱚᱠ ᱠᱟᱹᱧ, ᱚᱰᱚᱠ ᱠᱟᱛᱮ ᱚᱱᱟ ᱫᱚᱧ ᱜᱤᱰᱤ ᱠᱟᱜᱼᱟ, ᱮᱠᱷᱮᱱ ᱤᱭᱟᱹ ᱛᱮᱫ ᱤᱧ ᱞᱟᱜᱟᱣᱟ, ᱜᱟᱵᱮ ᱛᱮᱫ ᱟᱨ ᱪᱚᱠᱟᱜ ᱛᱮᱫ, ᱟᱨ ᱚᱱᱟ ᱫᱚ ᱵᱟᱹᱧ ᱢᱮᱥᱟᱭ ᱜᱮᱭᱟ᱾ ᱴᱷᱤᱠ ᱜᱮᱭᱟ, ᱟᱫᱚ ᱱᱤᱛᱚᱜ ᱫᱚ ᱠᱚᱲᱦᱟ ᱵᱚ ᱰᱷᱤᱯᱟᱹᱣᱟ, ᱟᱨ ᱜᱮᱥ ᱵᱚ ᱡᱩᱞᱟ, ᱜᱮᱥ ᱡᱩᱞ ᱠᱟᱛᱮ ᱟᱫᱚ ᱠᱚᱲᱦᱟ ᱰᱷᱤᱯᱟᱹᱣ ᱦᱩᱭᱩᱜᱼᱟ, ᱠᱚᱲᱦᱟ ᱰᱷᱤᱯᱟᱹᱣ ᱠᱟᱛᱮ ᱤᱥᱤᱱᱟᱵᱚ᱾ ᱟᱫᱚ ᱪᱮᱫ ᱞᱮᱠᱟᱧ ᱤᱥᱤᱱᱮᱜᱼᱟ ᱚᱱᱟᱜᱮ ᱜᱮᱥᱤᱧ ᱡᱩᱞ ᱠᱮᱜᱼᱟ᱾ ᱠᱚᱲᱦᱟᱧ ᱰᱷᱤᱯᱟᱹᱣᱮᱫᱟ᱾ ᱦᱮᱸ, ᱰᱷᱤᱯᱟᱹᱣ ᱠᱮᱜᱼᱟᱹᱧ᱾ ᱟᱨ ᱠᱚᱲᱦᱟ ᱠᱟᱹᱴᱤᱡ ᱞᱚᱞᱚ ᱜᱚᱫ ᱞᱮᱱᱤᱡ ᱜᱮ, ᱛᱚᱵᱮ ᱟᱨᱦᱚᱸ ᱢᱟᱲᱟᱝ ᱥᱮᱫ ᱵᱚ ᱧᱮᱞᱟ᱾ ᱟᱨ ᱥᱩᱱᱩᱢᱤᱧ ᱫᱩᱞᱮᱜᱼᱟ᱾ ᱥᱩᱱᱩᱢ ᱫᱚ ᱠᱷᱩᱵ ᱵᱮᱥᱤ ᱫᱚ ᱵᱟᱭ ᱞᱟᱜᱟᱜᱼᱟ ᱵᱷᱮᱱᱰᱤ ᱩᱛᱩ ᱠᱚᱨᱮ ᱫᱚ᱾ ᱮᱴᱟᱜ ᱩᱛᱩ ᱠᱚ ᱞᱮᱠᱟ ᱫᱚ ᱩᱱᱟᱹᱜ ᱫᱚ ᱵᱟᱹᱧ ᱥᱩᱱᱩᱢᱟᱜᱼᱟ᱾ ᱥᱩᱱᱩᱢ ᱫᱚ ᱞᱟᱜᱟᱜ ᱜᱮᱭᱟ, ᱞᱟᱜᱟᱣ ᱫᱚ, ᱤᱧ ᱫᱚ ᱰᱷᱮᱨ ᱵᱟᱹᱧ ᱥᱩᱱᱩᱢᱟᱜᱼᱟ, ᱠᱚᱢ ᱥᱩᱱᱩᱢ ᱛᱮᱜᱮᱧ ᱤᱥᱤᱱᱟ᱾ ᱟᱨ ᱠᱚᱢ ᱥᱩᱱᱩᱢ ᱜᱮᱞᱮ ᱡᱚᱢᱟ᱾ ᱟᱹᱰᱤ ᱵᱟᱹᱲᱛᱤ ᱥᱩᱱᱩᱢ ᱡᱚᱢ ᱦᱚᱸᱛᱚ ᱵᱟᱭ ᱵᱷᱟᱹᱜᱤᱭᱟ᱾ ᱟᱨ ᱱᱚᱣᱟ ᱫᱚ ᱛᱩᱲᱤ ᱥᱩᱱᱩᱢ ᱠᱟᱱᱟ, ᱡᱮᱦᱮᱛᱩ ᱛᱩᱲᱤ ᱥᱩᱱᱩᱢ ᱫᱚ ᱮᱢᱱᱤ ᱛᱮᱦᱚᱸ ᱯᱷᱮᱴᱤ ᱜᱮᱭᱟ, ᱛᱩᱲᱤ ᱥᱩᱱᱩᱢ ᱫᱚ ᱵᱮᱥᱤ ᱡᱚᱢ ᱫᱚ ᱵᱟᱝ ᱵᱷᱟᱹᱜᱤ ᱜᱮᱭᱟ᱾ ᱟᱨ ᱥᱟᱫᱟ ᱥᱩᱱᱩᱢ ᱠᱚ ᱠᱷᱟᱱ ᱫᱚ ᱴᱷᱤᱠ ᱜᱮᱭᱟ ᱦᱩᱱᱟᱹᱝ᱾ ᱦᱳᱭ, ᱟᱫᱚ ᱥᱩᱱᱩᱢ ᱞᱚᱞᱚᱭᱮᱱᱟ, ᱛᱮᱡᱽ ᱯᱟᱛᱟ ᱟᱹᱨᱩᱵ ᱞᱟᱜᱼᱟ, ᱟᱫᱚ ᱚᱱᱟ ᱪᱮᱴᱯᱚᱴᱟᱭᱮᱱᱟ᱾ ᱛᱮᱡᱽ ᱯᱟᱛᱟᱧ ᱚᱱᱟ ᱜᱷᱟᱹᱲᱤᱡ ᱠᱟᱛᱮᱧ ᱞᱟᱜᱟᱣ ᱠᱮᱜᱼᱟ, ᱟᱫᱚ ᱚᱱᱟ ᱫᱟᱜ ᱛᱟᱦᱮᱸ ᱠᱟᱱ ᱜᱮᱭᱟ ᱛᱚ, ᱚᱱᱟᱛᱮ ᱪᱮᱴᱯᱚᱴᱟᱭᱮᱱᱟ᱾ ᱟᱫᱚ ᱯᱮᱸᱭᱟᱡᱽ ᱤᱧ ᱠᱷᱟᱸᱡᱚᱣᱟᱜᱼᱟ, ᱜᱮᱫ ᱠᱟᱛᱮ ᱯᱮᱸᱭᱟᱡᱽ ᱟᱨ ᱢᱟᱹᱨᱤᱪ ᱦᱚᱸᱧ ᱠᱷᱟᱸᱡᱚ ᱛᱚᱨᱟᱭᱟ ᱢᱤᱫ ᱥᱟᱶ ᱛᱮᱜᱮ᱾ ᱟᱫᱚ ᱯᱮᱸᱭᱟᱡᱽ ᱟᱨ ᱢᱟᱹᱨᱤᱪ ᱢᱤᱫ ᱛᱮᱜᱮᱧ ᱠᱷᱟᱸᱡᱚ ᱛᱚᱨᱟᱭᱟ ᱤᱧ ᱫᱚ᱾ ᱚᱱᱠᱟᱜᱮᱧ ᱠᱷᱟᱸᱡᱚᱭᱟ, ᱡᱟᱣ ᱦᱚᱸ ᱚᱱᱠᱟᱜᱮᱧ ᱠᱷᱟᱸᱡᱚᱭᱟ, ᱢᱤᱫ ᱛᱮᱜᱮᱧ ᱠᱷᱟᱸᱡᱚ ᱛᱚᱨᱟᱭᱟ᱾ ᱟᱨ ᱱᱚᱣᱟ ᱠᱟᱹᱴᱤᱡ ᱤᱧ ᱵᱷᱟᱡᱟ ᱵᱷᱟᱡᱟ ᱧᱚᱜᱟ, ᱠᱟᱹᱴᱤᱡ ᱟᱨᱟᱜ ᱟᱨᱟᱜ ᱵᱷᱟᱡᱟᱜᱼᱟ, ᱯᱮᱸᱭᱟᱡᱽ ᱨᱮᱱᱟᱜ ᱵᱮᱨᱮᱞ ᱠᱚᱛᱮ ᱠᱟᱹᱴᱤᱡ ᱪᱟᱵᱟ ᱧᱚᱜᱚᱜᱼᱟ᱾ ᱟᱫᱚ ᱥᱚᱵᱽᱡᱤ ᱦᱚᱸᱧ ᱮᱢᱟ᱾ ᱦᱚᱸᱜᱼᱚᱭ ᱵᱷᱟᱡᱟ ᱦᱮᱡ ᱡᱟᱨᱣᱟ ᱜᱚᱫᱚᱜ ᱠᱟᱱᱟ, ᱚᱱᱮ ᱱᱟᱥᱮ ᱱᱟᱥᱮ ᱟᱨᱟᱜ ᱧᱚᱜ ᱜᱚᱫ ᱟᱠᱟᱱᱟ, ᱨᱚᱝ ᱫᱚ ᱵᱚᱫᱚᱞ ᱜᱚᱫ ᱟᱠᱟᱱᱟ ᱯᱮᱸᱭᱟᱡᱽ ᱨᱮᱱᱟᱜ᱾ ᱯᱮᱸᱭᱟᱡᱽ ᱫᱚ ᱵᱷᱟᱡᱟᱭᱮᱱᱟ, ᱟᱨᱟᱜ ᱟᱨᱟᱜ ᱜᱚᱫ ᱟᱠᱟᱱᱟ᱾ ᱟᱫᱚ ᱱᱤᱛᱚᱜ ᱫᱚ ᱵᱷᱮᱱᱰᱤ ᱠᱷᱟᱸᱡᱚᱭᱟᱵᱚᱱ᱾ ᱟᱨ ᱵᱷᱮᱱᱰᱤᱧ ᱠᱷᱟᱸᱡᱚ ᱠᱮᱜᱼᱟ, ᱱᱚᱣᱟ ᱠᱟᱹᱴᱤᱡ ᱜᱷᱟᱱᱴᱟ ᱜᱷᱟᱱᱴᱟ ᱧᱚᱜᱟᱹᱧ, ᱟᱨ ᱥᱩᱱᱩᱢ ᱥᱟᱞᱟᱜ ᱠᱟᱹᱴᱤᱡ ᱤᱭᱟᱹ ᱧᱚᱜᱚᱜᱼᱟ, ᱢᱮᱥᱟ ᱧᱚᱜᱚᱜᱼᱟ ᱟᱨ ᱜᱚᱥᱚ ᱧᱚᱜᱚᱜᱼᱟ, ᱠᱟᱹᱴᱤᱡ ᱜᱷᱟᱱᱴᱟ ᱧᱚᱜ ᱦᱩᱭᱩᱜᱼᱟ᱾ ᱟᱫᱚ ᱜᱷᱟᱱᱴᱟ ᱜᱷᱟᱱᱴᱟ ᱛᱮᱜᱮ ᱱᱟᱦᱟᱜ ᱠᱟᱹᱴᱤᱡ ᱤᱥᱤᱱ ᱧᱚᱜᱚᱜᱼᱟ, ᱨᱚᱝ ᱦᱚᱸ ᱵᱚᱫᱚᱞ ᱧᱚᱜᱚᱜ ᱜᱮᱭᱟ᱾ ᱟᱨ ᱛᱟᱭᱚᱢ ᱛᱮ ᱱᱟᱦᱟᱜ ᱵᱩᱞᱩᱝ ᱠᱚ ᱥᱟᱥᱟᱝ ᱠᱚᱫᱚ ᱞᱟᱜᱟᱣ ᱦᱩᱭᱩᱜᱼᱟ᱾ ᱟᱫᱚ ᱦᱚᱸᱜᱼᱚᱭ ᱵᱩᱞᱩᱝ ᱦᱚᱸᱧ ᱞᱟᱜᱟᱣ ᱩᱛᱟᱹᱨᱟᱜ ᱠᱟᱱᱟ᱾ ᱵᱩᱞᱩᱝ ᱞᱟᱜᱟᱣᱟᱜ ᱠᱷᱟᱱ ᱞᱚᱜᱚᱱ ᱫᱷᱟᱨᱟ ᱜᱚᱥᱚ ᱜᱚᱫᱚᱜᱼᱟ, ᱤᱥᱤᱱᱚᱜᱼᱟ ᱞᱚᱜᱚᱱ ᱫᱷᱟᱨᱟ᱾ ᱚᱱᱟ ᱵᱩᱞᱩᱝ ᱛᱮᱜᱮ ᱛᱚ ᱰᱷᱮᱨ ᱞᱚᱜᱚᱱᱮ ᱤᱥᱤᱱᱟ, ᱵᱩᱞᱩᱝ ᱟᱨ ᱱᱚᱛᱮ ᱛᱟᱯ ᱵᱟᱱᱟᱨ ᱛᱮ ᱦᱟᱸᱜ ᱞᱚᱜᱚᱱ ᱫᱷᱟᱨᱟ ᱤᱥᱤᱱ ᱜᱚᱫᱟ᱾ ᱟᱨ ᱵᱩᱞᱩᱝ ᱫᱚ ᱡᱟᱦᱟᱸᱭ ᱡᱟᱦᱟᱸ ᱞᱮᱠᱟ ᱵᱚ ᱡᱚᱢᱟ, ᱚᱠᱚᱭ ᱫᱚ ᱠᱚᱢ ᱟᱫᱟ, ᱚᱠᱚᱭ ᱫᱚ ᱵᱮᱥᱤ ᱟᱫᱟ, ᱵᱩᱞᱩᱝ ᱫᱚ ᱟᱯᱟᱱ ᱟᱹᱯᱤᱱ ᱞᱮᱠᱟ ᱵᱚ ᱮᱢᱟᱜᱼᱟ᱾ ᱟᱨ ᱟᱯᱮ ᱦᱚᱸ ᱱᱚᱝᱠᱟ ᱵᱮᱱᱟᱣ ᱛᱟᱵᱚᱱ ᱯᱮ, ᱵᱮᱱᱟᱣ ᱠᱟᱛᱮ ᱡᱚᱢ ᱜᱮᱞᱟᱭ ᱛᱟᱵᱚᱱ ᱯᱮ᱾ ᱟᱫᱚᱧ ᱦᱟᱹᱨᱩᱵ ᱠᱮᱫᱟ ᱱᱤᱛᱚᱜ ᱫᱚ᱾ ᱠᱟᱹᱴᱤᱡ ᱢᱤᱫ ᱜᱷᱟᱹᱲᱤᱡ ᱦᱟᱹᱨᱩᱵ ᱧᱚᱜ ᱦᱩᱭᱩᱜᱼᱟ, ᱟᱹᱰᱤ ᱜᱷᱟᱹᱲᱤᱡ ᱫᱚ ᱵᱟᱝᱟ, ᱢᱤᱫ ᱜᱷᱟᱹᱲᱤᱡ ᱦᱟᱹᱨᱩᱵ ᱧᱚᱜ ᱠᱟᱛᱮ, ᱟᱫᱚ ᱤᱱᱟᱹᱜ ᱛᱮᱜᱮ ᱱᱟᱦᱟᱜ ᱚᱱᱟ ᱜᱚᱥᱚ ᱧᱚᱜᱚᱜᱼᱟ᱾ ᱦᱟᱹᱨᱩᱵ ᱞᱮᱠᱷᱟᱱ ᱫᱚ ᱚᱱᱟ ᱪᱤᱠᱟᱹ ᱦᱟᱹᱨᱩᱵ ᱫᱚ ᱜᱚᱥᱚ ᱞᱟᱹᱜᱤᱫ ᱛᱮᱜᱮ᱾ ᱦᱟᱯᱮ ᱟᱫᱚ ᱚᱴᱟᱜ ᱠᱟᱛᱮ ᱠᱟᱹᱴᱤᱡ ᱵᱚᱱ ᱧᱮᱞ ᱞᱮᱜᱮ᱾ ᱟᱨ ᱢᱤᱫ ᱫᱷᱟᱣ ᱵᱚᱱ ᱜᱷᱟᱱᱴᱟᱣᱟᱜᱼᱟ, ᱜᱷᱟᱱᱴᱟ ᱦᱚᱸ ᱵᱟᱠᱷᱟᱱ ᱞᱟᱴᱷᱟᱜᱼᱟ᱾ ᱵᱷᱮᱱᱰᱤ ᱫᱚ ᱫᱟᱜ ᱫᱚ ᱵᱟᱭ ᱛᱟᱦᱮᱱᱟ ᱛᱚ, ᱟᱡᱟᱜ ᱫᱟᱜ ᱫᱚ ᱵᱟᱹᱱᱩᱜ ᱟᱱᱟ, ᱡᱟᱦᱟᱸ ᱚᱱᱟ ᱟᱹᱨᱩᱵ ᱫᱟᱜ ᱤᱱᱟᱹᱜᱮ᱾ ᱟᱹᱰᱤ ᱞᱚᱜᱚᱱ ᱞᱟᱴᱷᱟᱜᱼᱟ᱾ ᱚᱱᱟ ᱪᱤᱠᱟᱹ ᱵᱷᱮᱱᱰᱤ ᱫᱚ ᱪᱚᱸᱫᱟ ᱜᱤᱰᱤ ᱩᱛᱟᱹᱨ ᱦᱚᱸ ᱵᱟᱭ ᱜᱟᱱᱚᱜᱼᱟ, ᱜᱷᱟᱱᱴᱟᱣᱟᱜ ᱦᱩᱭᱩᱜᱼᱟ ᱛᱟᱞᱟ ᱛᱟᱞᱟᱨᱮ᱾ ᱟᱨ ᱥᱟᱥᱟᱝ ᱠᱚ ᱟᱫᱚ ᱱᱤᱛᱚᱜ ᱫᱚ ᱮᱢ ᱩᱛᱟᱹᱨᱟᱜ ᱟᱹᱧ᱾ ᱤᱧ ᱫᱚ ᱮᱢᱱᱤ ᱦᱚᱸ ᱥᱟᱥᱟᱝ ᱫᱚ ᱞᱚᱜᱚᱱ ᱜᱤᱧ ᱮᱢᱟᱜᱼᱟ, ᱡᱟᱦᱟᱱᱟᱜ ᱜᱤᱧ ᱤᱥᱤᱱᱟ ᱥᱟᱥᱟᱝ ᱫᱚ ᱢᱟᱲᱟᱝ ᱢᱟᱲᱟᱝ ᱨᱮᱜᱮᱧ ᱮᱢᱟᱜ ᱜᱮᱭᱟ᱾ ᱟᱨ ᱚᱱᱟ ᱦᱚᱸ ᱠᱟᱹᱴᱤᱡ ᱜᱷᱟᱱᱴᱟ ᱢᱤᱞᱟᱹᱣ ᱧᱚᱜ ᱦᱩᱭᱩᱜᱼᱟ, ᱥᱟᱥᱟᱝ ᱦᱚᱸ᱾ ᱜᱷᱟᱱᱴᱟ ᱜᱷᱟᱱᱴᱟ ᱠᱟᱛᱮ ᱜᱮ ᱚᱱᱟ ᱦᱚᱸ ᱢᱮᱥᱟ ᱦᱩᱭᱩᱜᱼᱟ, ᱵᱩᱞᱩᱝ ᱥᱟᱥᱟᱝ ᱡᱚᱛᱚ᱾ ᱟᱨ ᱟᱫᱟ ᱨᱟᱹᱥᱩᱱ ᱫᱚ ᱱᱤᱛᱤᱧ ᱞᱟᱜᱟᱣᱟᱜᱼᱟ᱾ ᱨᱟᱹᱥᱩᱱᱤᱧ ᱞᱟᱜᱟᱣᱮᱫᱼᱟ ᱠᱟᱹᱴᱤᱡ ᱫᱷᱟᱨᱟ, ᱠᱟᱹᱡ ᱫᱷᱟᱨᱟ, ᱰᱷᱮᱨ ᱫᱚ ᱵᱟᱝᱟ᱾ ᱟᱨ ᱟᱫᱟ ᱦᱚᱸ ᱠᱟᱹᱡ ᱫᱷᱟᱨᱟ ᱜᱮ᱾ ᱥᱚᱵᱽᱡᱤ ᱦᱚᱸ ᱡᱮᱦᱮᱛᱩ ᱠᱚᱢ ᱜᱮᱭᱟ, ᱟᱨ ᱟᱹᱰᱤ ᱵᱟᱹᱲᱛᱤ ᱫᱚ ᱱᱚᱣᱟ ᱨᱮᱫᱚ ᱟᱫᱟ ᱨᱟᱹᱥᱩᱱ ᱫᱚ ᱞᱟᱜᱟᱣ ᱨᱮᱱᱟᱜ ᱫᱚ ᱫᱚᱨᱠᱟᱨ ᱫᱚ ᱵᱟᱹᱱᱩᱜ ᱟᱱᱟ, ᱠᱚᱢ ᱫᱷᱟᱨᱟ ᱜᱤᱧ ᱞᱟᱜᱟᱣᱟᱜ ᱠᱟᱱᱟ᱾ ᱚᱱᱟ ᱪᱤᱠᱟᱹ ᱟᱫᱟ ᱨᱟᱹᱥᱩᱱ ᱦᱚᱸ ᱠᱟᱹᱴᱤᱡ ᱤᱧ ᱠᱚᱥᱟᱣ ᱧᱚᱜᱟ, ᱱᱟᱥᱮ ᱱᱟᱥᱮᱧ ᱵᱷᱟᱡᱟ ᱧᱚᱜᱟ, ᱟᱨ ᱫᱟᱜ ᱠᱟᱹᱴᱤᱡ ᱤᱧ ᱞᱟᱜᱟᱣᱟ, ᱞᱟᱴᱷᱟᱜᱼᱟ ᱛᱚ ᱟᱹᱰᱤ ᱞᱚᱜᱚᱱ᱾ ᱱᱚᱣᱟ ᱫᱚ ᱮᱱᱟᱱ ᱨᱤᱧ ᱞᱟᱹᱭ ᱠᱮᱫ ᱫᱚ, ᱱᱚᱣᱟ ᱨᱮᱱᱟᱜ ᱢᱟ ᱫᱟᱜ ᱢᱟ ᱵᱟᱹᱱᱩᱜ ᱟᱱᱟ, ᱡᱟ ᱚᱱᱟ ᱟᱹᱨᱩᱵ ᱫᱟᱜ ᱜᱮ᱾ ᱟᱫᱚ ᱚᱱᱟᱛᱮ ᱠᱟᱹᱡ ᱫᱷᱟᱨᱟ ᱫᱟᱜ, ᱚᱱᱟ ᱮᱱᱟᱝ ᱫᱷᱤᱨᱤ ᱡᱟᱦᱟᱸᱧ ᱟᱹᱨᱩᱵ ᱠᱮᱜᱼᱟ, ᱚᱱᱟ ᱫᱟᱜ ᱜᱮ ᱠᱟᱹᱡ ᱫᱷᱟᱨᱟᱧ ᱞᱟᱜᱟᱣᱟᱫᱼᱟ᱾ ᱚᱱᱟ ᱦᱚᱸ ᱠᱟᱹᱴᱤᱡ ᱤᱧ ᱵᱷᱟᱡᱟ ᱵᱷᱟᱡᱟ ᱧᱚᱜᱚᱜᱼᱟ, ᱤᱱᱟᱹ ᱫᱚ ᱟᱫᱟ ᱨᱟᱹᱥᱩᱱ ᱦᱚᱸ᱾ ᱢᱤᱫ ᱜᱷᱟᱹᱲᱤᱡ ᱟᱫᱚ ᱜᱷᱟᱱᱴᱟ ᱵᱟᱲᱟ ᱠᱟᱛᱮ, ᱚᱱᱟ ᱠᱚᱥᱟᱣ ᱧᱚᱜ ᱠᱟᱛᱮ, ᱟᱨ ᱱᱤᱛᱚᱜ ᱫᱚ ᱛᱩᱲᱤ ᱡᱟᱦᱟᱸᱧ ᱨᱤᱫ ᱟᱠᱟᱫᱼᱟ, ᱚᱱᱟ ᱛᱩᱲᱤᱧ ᱞᱟᱜᱟᱣ ᱩᱛᱟᱹᱨᱟᱜᱼᱟ᱾ ᱛᱩᱲᱤ ᱦᱚᱸ ᱢᱤᱫ ᱜᱷᱟᱹᱲᱤᱡ, ᱛᱩᱲᱤ ᱫᱚ ᱟᱹᱰᱤ ᱜᱷᱟᱹᱲᱤᱡ ᱫᱚ ᱮᱢᱱᱤ ᱦᱚᱸ ᱵᱟᱝ ᱜᱷᱟᱱᱴᱟ ᱦᱩᱭᱩᱜᱼᱟ, ᱵᱟᱠᱷᱟᱱ ᱫᱚ ᱞᱟᱹᱭᱟᱠᱚ ᱛᱩᱲᱤ ᱫᱚ ᱟᱹᱰᱤ ᱜᱷᱟᱹᱲᱤᱡ ᱠᱚᱥᱟᱣ ᱞᱮᱠᱷᱟᱱ, ᱥᱩᱱᱩᱢ ᱨᱮ ᱵᱷᱟᱡᱟ ᱞᱮᱠᱷᱟᱱ ᱫᱚ ᱦᱮᱣᱮᱨᱚᱜᱼᱟ᱾ ᱚᱱᱟ ᱪᱤᱠᱟᱹ ᱢᱤᱫ ᱜᱷᱟᱹᱲᱤᱡ ᱜᱮ ᱱᱟᱦᱟᱜ ᱚᱱᱟ ᱫᱚᱧ ᱠᱚᱥᱟᱣᱟ᱾ ᱚᱱᱟ ᱢᱤᱫ ᱜᱷᱟᱹᱲᱤᱡ ᱱᱚᱣᱟ ᱛᱩᱲᱤ ᱞᱟᱜᱟᱣ ᱞᱮᱠᱷᱟᱱ ᱨᱚᱝ ᱦᱚᱸ ᱟᱫᱚ ᱵᱚᱫᱚᱞᱚᱜ ᱜᱮᱭᱟ ᱱᱚᱣᱟ ᱨᱮᱱᱟᱜ ᱫᱚ᱾ ᱟᱨ ᱛᱩᱲᱤ ᱞᱟᱜᱟᱣ ᱠᱟᱛᱮ ᱫᱚ ᱠᱟᱹᱴᱤᱡ ᱫᱟᱜ ᱟᱨ ᱠᱟᱹᱴᱤᱡ ᱞᱟᱜᱟᱣ ᱦᱩᱭᱩᱜᱼᱟ, ᱵᱟᱠᱷᱟᱱ ᱞᱟᱴᱷᱟᱜᱼᱟ ᱦᱟᱸᱜ᱾ ᱚᱱᱟ ᱛᱩᱲᱤ ᱦᱚᱸ ᱠᱟᱹᱴᱤᱡ ᱠᱚᱥᱟᱣ ᱦᱩᱭᱩᱜᱼᱟ᱾ ᱟᱨ ᱱᱚᱣᱟ ᱨᱮᱢᱟ ᱮᱱᱟᱱ ᱨᱤᱧ ᱞᱟᱹᱭ ᱠᱟᱫᱟ, ᱫᱟᱜ ᱢᱟ ᱟᱡᱟᱜ ᱢᱟ ᱵᱟᱹᱱᱩᱜ ᱟᱱᱟ, ᱵᱷᱮᱱᱰᱤ ᱢᱟ ᱠᱟᱹᱴᱤᱡ ᱫᱟᱜ ᱜᱮ ᱪᱮᱛᱟᱱ ᱠᱷᱚᱱ ᱠᱟᱹᱴᱤᱡ ᱵᱟᱢ ᱞᱟᱜᱟᱣᱟᱜ ᱠᱷᱟᱱ ᱫᱚ ᱠᱚᱥᱟᱣ ᱫᱚ ᱴᱷᱤᱠ ᱪᱮᱦᱨᱟ ᱫᱚ ᱵᱟᱭ ᱦᱩᱭᱩᱜᱼᱟ᱾ ᱟᱫᱚ ᱚᱱᱟ ᱛᱩᱲᱤ ᱠᱚ ᱵᱷᱟᱡᱟ ᱞᱟᱹᱜᱤᱫ ᱛᱮ ᱫᱟᱜ ᱫᱚ ᱠᱟᱹᱴᱤᱡ ᱤᱧ ᱞᱟᱜᱟᱣ ᱮᱫᱟ, ᱟᱨ ᱡᱤᱨᱟᱹ ᱫᱷᱩᱱᱤᱭᱟᱹ ᱦᱚᱸ ᱱᱤᱛᱚᱜ ᱫᱚᱧ ᱞᱟᱜᱟᱣ ᱩᱛᱟᱹᱨᱟ᱾ ᱡᱤᱨᱟᱹ ᱫᱷᱩᱱᱤᱭᱟᱹ ᱞᱟᱜᱟᱣ ᱠᱟᱛᱮ, ᱱᱚᱣᱟ ᱫᱚ ᱟᱹᱰᱤ ᱜᱷᱟᱹᱲᱤᱡ ᱫᱚ ᱦᱟᱸᱜ ᱥᱚᱵᱽᱡᱤ ᱠᱟᱱᱟ ᱛᱚ, ᱡᱤᱞ ᱞᱮᱠᱟ ᱫᱚ ᱟᱹᱰᱤ ᱜᱷᱟᱹᱲᱤᱡ ᱫᱚ ᱵᱟᱭ ᱠᱚᱥᱟᱣ ᱦᱩᱭᱩᱜᱼᱟ᱾ ᱟᱫᱚ ᱚᱱᱟᱛᱮ ᱡᱤᱨᱟᱹ ᱫᱷᱩᱱᱤᱭᱟᱹ ᱦᱚᱸ ᱱᱤᱛᱚᱜ ᱤᱧ ᱞᱟᱜᱟᱣ ᱩᱛᱟᱹᱨᱟ, ᱚᱱᱟ ᱦᱚᱸ ᱱᱚᱣᱟ ᱥᱟᱞᱟᱜ ᱜᱤᱧ ᱵᱷᱟᱡᱟ ᱢᱮᱥᱟᱭᱟ᱾ ᱟᱨ ᱱᱚᱣᱟ ᱫᱚ ᱵᱷᱟᱡᱟ ᱢᱚᱥᱞᱟ ᱠᱟᱱᱟ, ᱡᱤᱨᱟᱹ ᱫᱷᱩᱱᱤᱭᱟᱹ ᱫᱚ ᱠᱟᱹᱴᱤᱡ ᱤᱧ ᱟᱞᱟᱣ ᱧᱚᱜ ᱠᱟᱜᱼᱟ, ᱟᱞᱟᱣ ᱠᱟᱛᱮᱧ ᱜᱩᱸᱰᱟᱹ ᱠᱟᱜᱼᱟ ᱜᱨᱮᱱᱰᱟᱨ ᱨᱮ ᱚᱲᱟᱜ ᱨᱮᱜᱮ᱾ ᱱᱚᱣᱟ ᱫᱚ ᱵᱟᱡᱟᱨ ᱠᱷᱚᱱ ᱠᱤᱨᱤᱧ ᱟᱹᱜᱩᱣᱟᱜ ᱫᱚ ᱵᱟᱝ ᱠᱟᱱᱟ᱾ ᱟᱨ ᱫᱷᱤᱨᱤ ᱨᱮ ᱨᱤᱫ ᱠᱚᱫᱚ ᱥᱚᱢᱚᱭ ᱠᱚ ᱵᱟᱝ ᱧᱟᱢ ᱞᱮᱠᱟᱧ ᱵᱩᱡᱷᱟᱹᱣᱟ, ᱟᱫᱚ ᱚᱱᱟᱛᱮ ᱟᱹᱨᱩᱵ ᱯᱷᱟᱨᱪᱟ ᱠᱟᱛᱮ ᱠᱟᱹᱴᱤᱡ ᱤᱧ ᱟᱞᱟᱣ ᱠᱟᱜ ᱜᱮᱭᱟ ᱚᱠᱟ ᱥᱚᱢᱚᱭ ᱫᱚ, ᱚᱠᱟ ᱥᱚᱢᱚᱭ ᱫᱚ ᱛᱟᱥᱮ ᱨᱚᱦᱚᱲ ᱠᱟᱛᱮᱧ ᱜᱩᱸᱰᱟᱹᱭᱟ ᱜᱨᱮᱱᱰᱟᱨ ᱨᱮ᱾ ᱟᱨ ᱛᱮᱦᱮᱧ ᱫᱚ ᱱᱚᱣᱟ ᱫᱚ ᱠᱟᱹᱴᱤᱡ ᱤᱧ ᱟᱞᱟᱣ ᱧᱚᱜ ᱠᱟᱜᱼᱟ ᱨᱚᱦᱚᱲ ᱠᱚᱲᱦᱟ ᱨᱮ, ᱟᱞᱟᱣ ᱠᱟᱛᱮ ᱟᱫᱚᱧ ᱜᱨᱮᱱᱰᱟᱨ ᱨᱮᱜᱮᱧ ᱜᱩᱸᱰᱟᱹ ᱠᱟᱜᱼᱟ᱾ ᱟᱨ ᱠᱚᱥᱟᱣ ᱫᱚ ᱦᱩᱭᱮᱱᱟ, ᱤᱱᱟᱹᱜ ᱜᱮᱵᱚ ᱠᱚᱥᱟᱣᱟ᱾ ᱟᱫᱚ ᱫᱟᱜ ᱠᱟᱹᱴᱤᱡ ᱤᱧ ᱞᱟᱜᱟᱣᱟᱜᱼᱟ, ᱢᱟᱱᱮ ᱡᱟᱦᱟᱸ ᱦᱮᱰᱮᱡ ᱯᱟᱠᱟᱜ ᱞᱮᱠᱟ, ᱤᱥᱤᱱᱚᱜ ᱞᱮᱠᱟ, ᱤᱱᱠᱟᱹ ᱫᱟᱜ ᱤᱧ ᱞᱟᱜᱟᱣᱟᱜᱼᱟ᱾ ᱫᱟᱜ ᱫᱚ ᱧᱚᱜᱚᱜ ᱠᱟᱱᱟ, ᱚᱱᱟᱛᱮ ᱟᱨ ᱠᱟᱹᱴᱤᱡ ᱫᱟᱜ ᱤᱧ ᱞᱟᱜᱟᱣᱟᱜ ᱠᱟᱱᱟ᱾ ᱚᱱᱟ ᱫᱚ ᱱᱤᱭᱟᱹ ᱢᱤᱫ ᱜᱷᱟᱹᱲᱤᱡ ᱨᱮᱜᱮ ᱱᱟᱦᱟᱜ ᱦᱮᱰᱮᱡ ᱟᱸᱡᱮᱫᱚᱜᱼᱟ᱾ ᱚᱱᱟ ᱠᱟᱹᱴᱤᱡ ᱢᱚᱥᱞᱟ ᱠᱚ ᱤᱭᱟᱹᱜᱼᱟ, ᱦᱮᱰᱮᱡ ᱢᱮᱥᱟᱜᱼᱟ ᱵᱮᱥ ᱪᱮᱦᱨᱟ, ᱵᱩᱞᱩᱝ ᱠᱚ, ᱢᱚᱥᱞᱟ ᱠᱚ᱾ ᱤᱱᱟᱹ ᱫᱚ ᱵᱷᱤᱛᱨᱤ ᱨᱮ ᱵᱚᱞᱚᱱᱟ, ᱵᱷᱮᱱᱰᱤ ᱵᱷᱤᱛᱤᱨ ᱨᱮ᱾ ᱚᱱᱟᱛᱮ ᱠᱟᱹᱴᱤᱡ ᱫᱟᱜ ᱫᱚ ᱠᱟᱹᱴᱤᱡ ᱤᱧ ᱞᱟᱜᱟᱣᱟᱫᱼᱟ᱾ ᱱᱚᱣᱟ ᱫᱟᱜ ᱞᱟᱜᱟᱣ ᱠᱟᱛᱮ ᱱᱤᱛᱚᱜ ᱫᱚ ᱴᱚᱢᱟᱴᱳᱧ ᱞᱟᱜᱟᱣᱟ ᱪᱮᱛᱟᱱ ᱨᱮ, ᱤᱱᱟᱹᱠᱷᱟᱱ ᱴᱚᱢᱟᱴᱳ ᱦᱚᱸ ᱜᱚᱴᱟ ᱜᱚᱴᱟ ᱜᱮ ᱛᱟᱦᱮᱱᱟ, ᱵᱟᱝ ᱜᱮᱡᱮᱨᱚᱜᱼᱟ ᱟᱨ ᱠᱟᱹᱴᱤᱡ ᱦᱮᱰᱮᱡ ᱦᱚᱸ ᱦᱮᱰᱮᱡ ᱢᱮᱥᱟᱜᱼᱟ ᱥᱚᱵᱽᱡᱤ ᱨᱮ᱾ ᱟᱨ ᱴᱷᱤᱠ ᱜᱮᱭᱟ ᱛᱚᱵᱮ, ᱵᱷᱤᱰᱤᱭᱳ ᱫᱚ ᱪᱮᱫ ᱞᱮᱠᱟ ᱯᱮ ᱧᱮᱞᱮᱫ ᱛᱟᱵᱚᱱᱟ, ᱧᱮᱞ ᱠᱟᱛᱮ ᱠᱚᱢᱮᱱᱴ ᱠᱟᱛᱮ ᱱᱟᱦᱟᱜ ᱵᱟᱲᱟᱭ ᱦᱚᱪᱚᱧ ᱯᱮ, ᱠᱚᱢᱮᱱᱴ ᱛᱟᱵᱚᱱ ᱯᱮ ᱠᱚᱢᱮᱱᱴ ᱵᱚᱠᱥ ᱨᱮ᱾ ᱟᱯᱮ ᱠᱚᱣᱟᱜ ᱠᱚᱢᱮᱱᱴ ᱠᱚᱭᱚᱜ ᱦᱚᱨ ᱨᱤᱧ ᱛᱟᱦᱮᱸᱭᱮᱱᱟ᱾ ᱟᱨ ᱟᱯᱮ ᱦᱚᱸ ᱱᱚᱝᱠᱟ ᱵᱮᱱᱟᱣ ᱠᱟᱛᱮ ᱡᱚᱢ ᱜᱮᱞᱟᱭ ᱛᱟᱵᱚᱱ ᱯᱮ᱾ ᱵᱷᱟᱜᱮ ᱵᱩᱡᱷᱟᱹᱜᱼᱟ, ᱟᱹᱰᱤ ᱵᱮᱥ ᱵᱩᱡᱷᱟᱹᱜᱼᱟ᱾ ᱤᱧ ᱫᱚ ᱡᱟᱣᱜᱤᱧ ᱵᱮᱱᱟᱣ ᱜᱮᱭᱟ ᱱᱚᱝᱠᱟ, ᱚᱱᱟ ᱪᱤᱠᱟᱹ ᱱᱚᱝᱠᱟ ᱱᱟᱦᱟᱜ ᱤᱧ ᱵᱮᱱᱟᱣ ᱠᱮᱜᱼᱟ᱾ ᱟᱫᱚᱧ ᱞᱟᱹᱭᱫᱟ ᱤᱧ ᱮᱠᱞᱟ, ᱟᱞᱮ ᱮᱠᱞᱟ ᱪᱮᱫᱟᱜ ᱞᱮ ᱡᱚᱢᱟ? ᱟᱨ ᱡᱚᱛᱚ ᱦᱚᱲ ᱥᱟᱞᱟᱜ ᱤᱧ ᱥᱮᱭᱟᱨ ᱮᱫᱟ, ᱚᱱᱟᱛᱮ ᱡᱚᱛᱚ ᱦᱚᱲ ᱜᱮᱵᱚ ᱱᱚᱝᱠᱟ ᱵᱚ ᱵᱮᱱᱟᱣ ᱢᱟ ᱟᱨ ᱵᱮᱱᱟᱣ ᱠᱟᱛᱮ ᱵᱚ ᱡᱚᱢ ᱢᱟ᱾ ᱴᱷᱤᱠ ᱜᱮᱭᱟ ᱛᱚᱵᱮ, ᱟᱨ ᱤᱥᱤᱱ ᱠᱟᱛᱮ ᱵᱚ ᱧᱮᱞᱟ᱾ ᱵᱮᱱᱟᱣ ᱛᱟᱵᱚᱱ ᱯᱮ ᱟᱨ ᱠᱚᱢᱮᱱᱴ ᱱᱟᱦᱟᱜ ᱚᱞ ᱟᱞᱚ ᱯᱮ ᱦᱤᱲᱤᱧ ᱛᱟᱵᱚᱱᱟ᱾ ᱟᱨ ᱟᱹᱰᱤ ᱟᱞᱜᱟ ᱜᱮᱭᱟ ᱱᱚᱣᱟ ᱫᱚ, ᱥᱚᱦᱚᱡᱽ, ᱡᱮᱴᱟ ᱠᱚ ᱢᱮᱱᱟ, ᱵᱟᱝᱞᱟ ᱛᱮᱠᱚ ᱞᱟᱹᱭᱟ ᱥᱚᱦᱚᱡᱽ ᱯᱚᱫᱽᱫᱷᱚᱛᱤ᱾ ᱟᱹᱰᱤ ᱟᱞᱜᱟ ᱛᱮᱜᱮ ᱱᱚᱝᱠᱟ ᱫᱚ ᱵᱮᱱᱟᱜᱼᱟ᱾ ᱴᱷᱤᱠ ᱜᱮᱭᱟ, ᱴᱷᱤᱠ ᱜᱮᱭᱟ᱾ ᱟᱨ ᱱᱚᱜᱼᱚᱭ ᱟᱸᱡᱮᱫ ᱮᱱᱟ᱾ ᱟᱨ ᱦᱟᱹᱨᱩᱵ ᱫᱚ ᱵᱟᱹᱧ ᱦᱟᱹᱨᱩᱵ ᱞᱮᱭᱟ ᱱᱤᱛᱚᱜ ᱫᱚ, ᱵᱟᱠᱷᱟᱱ ᱫᱚ ᱜᱮᱡᱮᱨᱚᱜᱼᱟ ᱵᱷᱮᱱᱰᱤ, ᱜᱚᱴᱟ ᱵᱟᱝ ᱛᱟᱦᱮᱱᱟ ᱦᱟᱹᱨᱩᱵ ᱞᱮᱠᱷᱟᱱ ᱫᱚ᱾ ᱚᱱᱟ ᱪᱤᱠᱟᱹ ᱟᱫᱚ ᱵᱟᱹᱧ ᱦᱟᱹᱨᱩᱵ ᱞᱮᱜᱼᱟ ᱦᱟᱹᱨᱩᱵ ᱫᱚ, ᱮᱢᱱᱤ ᱳᱯᱮᱱ ᱨᱮᱜᱮᱧ ᱤᱥᱤᱱ ᱠᱮᱜᱼᱟ᱾ ᱟᱨ ᱱᱚᱜᱼᱚᱭ ᱫᱟᱜ ᱠᱚ ᱟᱸᱡᱮᱫ ᱪᱟᱵᱟᱭᱮᱱᱟ ᱱᱤᱛᱚᱜ ᱫᱚ᱾ ᱟᱨ ᱴᱚᱢᱟᱴᱳ ᱦᱚᱸ ᱧᱮᱞᱮᱫᱼᱟ ᱯᱮ ᱱᱚᱜᱼᱚᱭ ᱜᱚᱴᱟ ᱜᱚᱴᱟ ᱜᱮ ᱦᱮᱱᱟᱜᱼᱟ, ᱵᱟᱝ ᱜᱮᱡᱮᱨ ᱟᱠᱟᱱᱟ᱾ ᱟᱨ ᱵᱷᱮᱱᱰᱤ ᱦᱚᱸ ᱜᱚᱴᱟ ᱜᱚᱴᱟ ᱜᱮ ᱦᱮᱱᱟᱜᱼᱟ, ᱠᱟᱹᱴᱤᱡ ᱦᱚᱸ ᱵᱟᱭ ᱯᱚᱥᱟᱜ ᱦᱚᱸ ᱵᱟᱝ ᱯᱚᱥᱟᱜ ᱠᱟᱱᱟ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱱᱟᱹᱜ ᱜᱮ ᱛᱟᱵᱚᱱᱟ, ᱱᱚᱰᱮ ᱜᱮ ᱢᱩᱪᱟᱹᱫ᱾